ᱵᱟᱠᱷᱟᱡ ᱡᱮᱞ ᱜᱮ᱾ ᱟᱪᱪᱷᱟ ᱫᱤ, ᱢᱤᱫᱴᱮᱡ ᱠᱟᱛᱷᱟ, ᱟᱢ ᱱᱟᱥᱮᱭᱟᱜ ᱮᱢ ᱨᱚᱲ ᱠᱮᱫᱟ, ᱨᱳᱰ ᱨᱮ ᱡᱟᱦᱮᱨ ᱛᱷᱟᱱ ᱢᱮᱱᱟᱜᱼᱟ ᱥᱮ ᱡᱟᱦᱮᱨ ᱛᱷᱟᱱ ᱥᱮᱫ ᱞᱮᱠᱟᱛᱮ ᱨᱳᱰ ᱢᱮᱱᱟᱜᱼᱟ? ᱡᱟᱦᱮᱨ ᱛᱷᱟᱱ ᱥᱮᱫ ᱞᱮᱠᱟᱛᱮ ᱨᱳᱰ ᱠᱚ ᱯᱟᱨᱚᱢ ᱫᱟ ᱟᱨ ᱡᱟᱦᱮᱨ ᱛᱷᱟᱱ ᱜᱮᱫ ᱠᱟᱛᱮ ᱵᱚᱞᱮ ᱨᱳᱰ ᱠᱚ ᱵᱮᱱᱟᱣ ᱫᱟ᱾ ᱞᱟᱦᱟ ᱛᱚ ᱚᱱᱟ ᱵᱟᱝ ᱦᱩᱭᱩᱜ ᱪᱟᱦᱤᱭᱮ᱾ ᱞᱟᱦᱟᱨᱮ ᱡᱟᱦᱮᱨ ᱛᱷᱟᱱ ᱛᱟᱦᱮᱸ ᱠᱟᱱᱟ ᱥᱮ ᱨᱳᱰ ᱛᱟᱦᱮᱸ ᱠᱟᱱᱟ? ᱡᱟᱦᱮᱨ ᱛᱷᱟᱱ ᱵᱟᱯ ᱫᱟᱫᱟ ᱠᱷᱚᱡ ᱢᱮᱱᱟᱜᱼᱟ, ᱱᱤᱛᱚᱜ ᱫᱚ ᱵᱟᱝ᱾ ᱟᱫᱚ ᱮᱱᱟᱱ ᱦᱤᱞᱳᱜ ᱠᱷᱚᱡ᱾ ᱱᱚᱣᱟ ᱨᱮ ᱡᱮᱭᱥᱮ ᱵᱟᱰᱟᱭᱚᱜ ᱠᱟᱱᱟ 2024 ᱨᱮ ᱚᱸᱰᱮᱱ ᱠᱚ 16 ᱟᱱᱟ ᱨᱟᱹᱭᱟᱹᱛ ᱟᱨ ᱢᱩᱠᱷᱤᱭᱟᱹ, ᱢᱩᱠᱷᱤᱭᱟᱹ ᱚᱠᱚᱭ ᱪᱩᱱᱱᱩ ᱥᱮ ᱪᱤᱞᱤ ᱛᱟᱦᱮᱸ ᱞᱮᱱᱟ? ᱥᱚᱱᱤ ᱦᱟᱸᱥᱫᱟ᱾ ᱥᱚᱱᱤ᱾ ᱛᱚ ᱱᱩᱭᱟᱜ ᱚᱸᱰᱮ ᱢᱮᱱᱟᱜᱼᱟ, ᱠᱷᱟᱹᱞᱤ ᱯᱮᱯᱟᱨ ᱨᱮ ᱫᱚᱥᱠᱚᱛ ᱞᱮᱫᱟ, ᱱᱚᱣᱟ ᱨᱮ ᱟᱢ ᱪᱮᱫ ᱮᱢ ᱢᱮᱱᱟ? ᱱᱩᱭ ᱢᱩᱠᱷᱤᱭᱟᱹ ᱟᱢ ᱪᱮᱫ ᱮᱢ ᱢᱮᱛᱟᱭᱟ ᱡᱮ ᱱᱩᱭ? ᱪᱮᱫ ᱤᱧ ᱢᱮᱛᱟᱭᱟ? ᱵᱚᱞᱮ ᱤᱧ ᱦᱚᱸ ᱪᱮᱫ ᱤᱧ ᱢᱮᱱᱟ, ᱵᱷᱩᱛᱯᱩᱨ ᱢᱩᱠᱷᱤᱭᱟᱹᱧ ᱛᱟᱦᱮᱸ ᱠᱟᱱᱟ 2010 ᱨᱮ᱾ ᱟᱫᱚ ᱟᱞᱮ ᱫᱚ ᱜᱨᱟᱢ ᱥᱟᱵᱷᱟᱭᱮᱫ ᱠᱟᱱ ᱛᱟᱦᱮᱸ, ᱟᱞᱮ ᱫᱚ 8 ᱫᱤᱱ ᱞᱟᱦᱟ ᱨᱮᱞᱮ ᱜᱨᱟᱢ ᱥᱟᱵᱷᱟᱭᱮᱫ ᱛᱟᱦᱮᱸᱜᱼᱟ᱾ ᱯᱟᱦᱞᱮ ᱟᱛᱳ ᱨᱮᱱ ᱞᱮ ᱞᱟᱹᱭ ᱟᱠᱚ ᱠᱟᱱ ᱛᱟᱦᱮᱸᱜᱼᱟ, ᱩᱱᱠᱩ ᱞᱮ ᱵᱟᱰᱟᱭ ᱦᱚᱪᱚᱭᱮᱫ ᱠᱚ ᱛᱟᱦᱮᱸᱜᱼᱟ, ᱛᱚᱵᱮ ᱞᱮ ᱜᱨᱟᱢ ᱥᱟᱵᱷᱟᱭᱮᱫ ᱛᱟᱦᱮᱸᱜᱼᱟ᱾ ᱟᱫᱚ ᱡᱮᱭᱥᱮ ᱫᱤᱱ ᱚᱸᱰᱮ ᱢᱩᱠᱷᱤᱭᱟᱹ ᱦᱚᱸ ᱢᱮᱱᱟᱜᱼᱟ ᱟᱨ 107 ᱴᱤ 16 ᱟᱱᱟ ᱨᱟᱹᱭᱟᱹᱛ ᱦᱚᱸᱠᱚ ᱫᱚᱥᱠᱚᱛ ᱮᱫᱟ, ᱱᱚᱣᱟ ᱨᱮ ᱪᱮᱫ ᱮᱢ ᱢᱮᱱᱟ? ᱱᱚᱣᱟ ᱯᱷᱟᱨᱡᱟᱨᱤ ᱠᱟᱱᱟ, ᱜᱟᱞᱟᱛ᱾ ᱛᱚ ᱱᱚᱝᱠᱟᱱᱟᱜ ᱡᱩᱫᱤ ᱜᱟᱞᱟᱛ ᱦᱩᱭᱩᱜ ᱠᱟᱱᱟ ᱟᱨ ᱱᱚᱣᱟ ᱨᱮᱵᱚᱱ ᱧᱮᱞᱟ ᱡᱮᱭᱥᱮ ᱵᱷᱟᱨᱚᱛᱤᱭᱚ ᱥᱚᱝᱵᱤᱫᱷᱟᱱ ᱛᱮᱜᱮ ᱫᱤᱥᱚᱢ ᱪᱟᱞᱟᱜ ᱠᱟᱱᱟ ᱟᱨ ᱚᱱᱟ ᱥᱚᱝᱵᱤᱫᱷᱟᱱ ᱨᱮᱜᱮ ᱟᱨᱴᱤᱠᱮᱞ 13 ᱨᱮ ᱟᱵᱚᱣᱟᱜ ᱨᱩᱲᱤ ᱯᱨᱚᱛᱷᱟ ᱢᱮᱱᱟᱜᱼᱟ, ᱛᱚ ᱪᱮᱫ ᱱᱚᱣᱟ ᱤᱢᱤᱜᱨᱮᱱᱴ ᱯᱤᱯᱩᱞ ᱚᱨᱛᱷᱟᱛ ᱡᱮ ᱡᱩᱰᱤᱥᱤᱭᱟᱞ ᱨᱮ ᱢᱩᱠᱷᱤᱭᱟᱹ ᱪᱮᱫ ᱱᱚᱣᱟ ᱨᱮ ᱥᱟᱭᱤᱱ ᱨᱮᱭᱟᱜ ᱠᱳᱭ ᱚᱫᱷᱤᱠᱟᱨ ᱢᱮᱱᱟᱜ ᱛᱟᱭᱟ? ᱚᱫᱷᱤᱠᱟᱨ ᱵᱟᱹᱱᱩᱜ ᱛᱟᱭᱟ ᱢᱩᱠᱷᱤᱭᱟᱹᱣᱟᱜ᱾ ᱡᱩᱫᱤ ᱯᱨᱚᱛᱷᱟᱜᱚᱛ ᱯᱨᱚᱛᱷᱟ ᱪᱷᱮᱛᱨᱚ ᱨᱮ ᱚᱸᱰᱮ ᱩᱱᱤ ᱢᱟᱹᱡᱷᱤ ᱵᱟᱵᱟ ᱥᱚᱨᱵᱮ ᱥᱚᱨᱵᱟ ᱠᱟᱱᱟ, ᱟᱨ ᱢᱩᱠᱷᱤᱭᱟᱹ ᱪᱤᱠᱟᱛᱮ ᱫᱚᱥᱠᱚᱛ ᱠᱮᱫᱟ ᱱᱚᱣᱟ ᱨᱮ? ᱟᱜᱟᱨ ᱱᱚᱣᱟ ᱨᱮ ᱚᱱᱟ ᱜᱨᱟᱢ ᱥᱚᱵᱷᱟ ᱨᱮ ᱫᱚᱥᱠᱚᱛ ᱮᱫ ᱠᱟᱱ ᱠᱷᱟᱡ, ᱛᱚᱵᱮ ᱨᱳᱰ ᱚᱪᱚᱜ ᱨᱮᱭᱟᱜ ᱦᱚᱸ ᱜᱨᱟᱢ ᱥᱚᱵᱷᱟ ᱨᱮ ᱫᱚᱥᱠᱚᱛᱟ᱾ ᱮᱴᱟᱜ ᱥᱮᱫ ᱛᱮ ᱨᱳᱰ ᱤᱫᱤᱭᱟ, ᱚᱱᱟ ᱨᱮᱭᱟᱜ ᱦᱚᱸᱭ ᱫᱚᱥᱠᱚᱛᱟ ᱢᱩᱠᱷᱤᱭᱟᱹ᱾ ᱛᱚ ᱱᱤᱛᱚᱜ ᱫᱚ ᱩᱱᱤ ᱢᱩᱠᱷᱤᱭᱟᱹ ᱵᱟᱞᱮ ᱧᱟᱢ ᱠᱟᱫᱮᱭᱟ, ᱟᱨ ᱵᱟᱠᱷᱟᱱ ᱩᱱᱤ ᱦᱚᱸᱞᱮ ᱠᱩᱞᱤᱭᱮᱭᱟ ᱪᱮᱫ ᱱᱚᱣᱟ ᱨᱮ ᱪᱮᱫ ᱞᱮᱠᱟ ᱵᱷᱟᱨᱚᱛᱤᱭᱚ ᱥᱚᱝᱵᱤᱫᱷᱟᱱ ᱨᱮ 370 ᱨᱮᱭᱟᱜ ᱫᱷᱟᱨᱟ ᱚᱪᱚᱜ ᱮᱱᱟ, ᱚᱱᱠᱟ ᱜᱮ ᱱᱚᱣᱟ ᱨᱮᱭᱟᱜ ᱦᱚᱸ ᱚᱪᱚᱜᱟ ᱟᱨ ᱮᱴᱟᱜ ᱚᱪᱚᱜᱟ᱾ ᱦᱮᱸ, ᱤᱧᱟᱹᱜ ᱢᱮᱱ ᱫᱚ ᱚᱱᱟ ᱠᱟᱱᱟ, ᱱᱚᱣᱟ ᱨᱮᱭᱟᱜ ᱜᱨᱟᱢ ᱥᱚᱵᱷᱟ ᱢᱩᱠᱷᱤᱭᱟᱹᱭ ᱫᱟᱲᱮᱭᱟᱜ ᱠᱟᱱ ᱠᱷᱟᱡ, ᱛᱚᱵᱮ ᱱᱚᱣᱟ ᱟᱡ ᱚᱠᱟ ᱜᱨᱟᱢ ᱥᱚᱵᱷᱟ ᱱᱤᱛᱚᱜ ᱯᱟᱨᱤᱛ ᱦᱩᱭ ᱟᱠᱟᱱ ᱟᱨ ᱱᱤᱛᱚᱜ ᱟᱵᱚ ᱵᱚᱱ ᱵᱟᱰᱟᱭᱮᱫ ᱠᱟᱱᱟ, ᱚᱱᱟ ᱚᱪᱚᱜ ᱠᱟᱛᱮ ᱮᱴᱟᱜ ᱥᱮᱫ ᱛᱮ ᱜᱨᱟᱢ ᱥᱚᱵᱷᱟᱭ ᱯᱟᱥᱟ᱾ ᱟᱨ ᱮ ᱫᱤ, ᱢᱩᱪᱟᱹᱫ ᱨᱮ ᱟᱢᱟᱜ ᱩᱯᱨᱩᱢ ᱮᱢ ᱞᱟᱹᱭ ᱞᱮᱠᱷᱟᱱ ᱟᱹᱰᱤ ᱵᱷᱟᱜᱮ ᱠᱚᱜᱼᱟ᱾ ᱤᱧᱟᱹᱜ ᱩᱯᱨᱩᱢ ᱫᱚ ᱥᱟᱨᱟᱭᱟ ᱯᱨᱚᱠᱷᱚᱸᱰ, ᱦᱟᱸᱥᱰᱤᱦᱟ ᱯᱚᱧᱪᱟᱭᱮᱛ, ᱥᱚᱢᱤᱛᱟ ᱢᱟᱨᱟᱱᱰᱤ᱾ 10 ᱨᱮᱫᱚ ᱢᱩᱠᱷᱤᱭᱟᱹᱧ ᱛᱟᱦᱮᱸ ᱠᱟᱱᱟ ᱟᱨ ᱤᱱᱟᱹ ᱠᱟᱛᱮ 15 ᱨᱮᱫᱚ ᱯᱚᱧᱪᱟᱭᱮᱛ ᱥᱚᱢᱤᱛᱤ᱾ ᱦᱟᱸᱥᱰᱤᱦᱟ ᱯᱚᱧᱪᱟᱭᱮᱛ ᱱᱤᱨᱵᱤᱨᱳᱫᱷ ᱢᱩᱠᱷᱤᱭᱟᱹ᱾ ᱯᱮ ᱦᱩᱭ ᱦᱚᱪᱚ ᱠᱮᱫ, ᱟᱫᱚ ᱱᱚᱣᱟ ᱨᱮᱫᱚ ᱪᱮᱫ ᱞᱟᱹᱜᱤᱫ ᱯᱮ ᱦᱩᱭ ᱦᱚᱪᱚ ᱠᱮᱫᱟ ᱟᱨ ᱪᱮᱫ ᱢᱟᱱᱮ ᱠᱟᱱᱟ ᱟᱨ ᱪᱮᱫ ᱞᱟᱦᱟ ᱥᱮᱫ ᱞᱟᱹᱜᱤᱫ ᱯᱮ ᱯᱨᱚᱠᱨᱤᱭᱟ ᱠᱮᱫᱟ? ᱥᱚᱨᱴ ᱛᱮᱧ ᱨᱚᱲᱟ᱾ ᱵᱚᱞᱮ ᱱᱚᱣᱟ ᱡᱟᱦᱮᱨ ᱛᱷᱟᱱ ᱱᱚᱣᱟ ᱮᱱᱮᱡ ᱨᱮ ᱪᱟᱞᱟᱜ ᱠᱟᱱᱟ ᱢᱮᱱᱛᱮ ᱠᱚ ᱚᱪᱚᱜᱟ ᱢᱮᱱᱛᱮ ᱵᱚᱞᱮ ᱠᱚ ᱩᱱᱠᱩ ᱠᱚ ᱜᱟᱹᱰᱤ ᱠᱚ ᱟᱹᱜᱩ ᱞᱮᱫᱟ ᱢᱤᱫ ᱫᱚᱢ ᱞᱟᱦᱟ᱾ ᱟᱫᱚ ᱚᱸᱰᱮ ᱦᱚᱸᱞᱮ ᱱᱚᱝᱠᱟ ᱜᱮᱞᱮ ᱡᱟᱨᱣᱟ ᱞᱮᱱᱟ ᱟᱨ ᱤᱥᱠᱮ ᱵᱟᱫ ᱫᱤᱥᱚᱢ ᱵᱟᱹᱭᱥᱤ ᱞᱮ ᱦᱩᱭ ᱦᱚᱪᱚ ᱞᱮᱫᱟ᱾ ᱟᱨ ᱵᱚᱞᱮ ᱟᱞᱮ ᱱᱚᱣᱟ ᱡᱟᱦᱮᱨ ᱛᱷᱟᱱ ᱱᱚᱰᱮ ᱜᱮ ᱛᱟᱦᱮᱱᱚᱜ ᱛᱟᱞᱮᱭᱟ᱾ ᱱᱚᱣᱟ ᱵᱟᱯ ᱫᱟᱫᱟ ᱠᱷᱚᱡ ᱢᱮᱱᱟᱜᱼᱟ ᱟᱨ ᱱᱚᱣᱟ ᱯᱩᱡᱟᱹ ᱥᱛᱷᱟᱱ ᱠᱟᱱ ᱛᱟᱞᱮᱭᱟ᱾ ᱱᱚᱣᱟ ᱱᱚᱰᱮ ᱜᱮ ᱵᱚᱞᱮ ᱟᱞᱮ ᱫᱚ ᱱᱚᱰᱮ ᱠᱷᱚᱡ ᱚᱠᱟ ᱥᱮᱫ ᱦᱚᱸ ᱵᱟᱝ ᱪᱟᱞᱟᱜ ᱡᱟᱹᱨᱩᱲ ᱠᱟᱱ ᱛᱟᱞᱮᱭᱟ᱾ ᱟᱫᱚ ᱫᱤ, ᱡᱮᱭᱥᱮ ᱵᱟᱰᱟᱭᱟᱹᱧ ᱥᱳᱥᱟᱞ ᱢᱤᱰᱤᱭᱟ ᱛᱮᱜᱮ, ᱵᱚᱞᱮ 107 ᱴᱤ ᱦᱚᱲ ᱯᱮ ᱫᱚᱥᱠᱚᱛ ᱞᱮᱫᱟ, 16 ᱟᱱᱟ ᱨᱮᱭᱟᱛ ᱟᱨ ᱢᱟᱹᱡᱷᱤ ᱦᱟᱲᱟᱢ ᱦᱚᱸ ᱟᱨ ᱥᱟᱶᱛᱮ ᱢᱩᱠᱷᱤᱭᱟᱹ ᱦᱚᱸ᱾ ᱟᱫᱚ ᱱᱚᱣᱟ ᱨᱮ ᱪᱮᱫ ᱮᱢ ᱢᱮᱱᱟ? ᱚᱱᱟ ᱨᱮ, ᱚᱱᱟ ᱫᱚ ᱟᱞᱮ ᱵᱟᱞᱮ ᱵᱟᱰᱟᱭ ᱠᱟᱱᱟ, ᱯᱷᱟᱨᱡᱤ ᱠᱚ ᱵᱮᱱᱟᱣ ᱞᱮᱫᱟ ᱥᱮ ᱪᱮᱫ ᱞᱮᱠᱟ ᱠᱚ ᱵᱮᱱᱟᱣ ᱞᱮᱫᱟ᱾ ᱟᱨ ᱚᱱᱟ ᱴᱟᱭᱤᱢ ᱨᱮ ᱟᱞᱮ ᱵᱟᱞᱮ ᱛᱟᱦᱮᱸ ᱠᱟᱱᱟ ᱟᱨ ᱚᱱᱟ ᱨᱮ ᱵᱟᱹᱱᱩᱜ ᱞᱮᱭᱟ ᱟᱞᱮ ᱫᱚ᱾ 13 ᱛᱟᱹᱨᱤᱠᱷ 5ᱢᱟ ᱢᱟᱹᱦᱱᱟᱹ 2024 ᱨᱮ ᱡᱮᱭᱥᱮᱧ ᱵᱟᱰᱟᱭᱟ, ᱵᱟᱹᱭᱥᱤ ᱦᱩᱭ ᱞᱮᱱᱟ ᱟᱨ ᱚᱱᱟ ᱨᱮᱠᱚ ᱫᱚᱥᱠᱚᱛ ᱠᱟᱱᱟ᱾ ᱟᱫᱚ ᱦᱩᱭ ᱞᱮᱱᱟ ᱥᱮ ᱵᱟᱝ ᱦᱩᱭ ᱞᱮᱱᱟ? ᱠᱟᱱᱟ, ᱚᱱᱟᱛᱮ ᱤᱧ ᱫᱚ ᱩᱱᱟᱹᱜ ᱵᱟᱹᱧ ᱵᱟᱰᱟᱭᱟ᱾ ᱤᱧ ᱱᱚᱰᱮ ᱵᱟᱹᱦᱩ ᱠᱩᱲᱤ ᱫᱚᱧ ᱵᱟᱝ ᱠᱟᱱᱟ, ᱠᱩᱲᱤ ᱜᱤᱫᱽᱨᱟᱹ ᱠᱟᱹᱱᱟᱹᱧ, ᱟᱫᱚ ᱮᱱᱛᱮ ᱤᱧ ᱫᱚ ᱡᱟᱶᱟᱭ ᱚᱲᱟᱜ ᱨᱤᱧ ᱛᱟᱦᱮᱸ ᱠᱟᱱᱟ ᱛᱚ, ᱚᱱᱟᱛᱮ ᱤᱧ ᱫᱚ ᱩᱱᱟᱹᱜ ᱫᱚ ᱵᱟᱹᱧ ᱵᱟᱰᱟᱭᱟ᱾ ᱢᱮᱱᱠᱷᱟᱱ ᱱᱚᱣᱟ ᱡᱟᱦᱮᱨ ᱛᱷᱟᱱ ᱫᱚ ᱱᱚᱰᱮ ᱠᱷᱚᱡ ᱵᱟᱝ ᱚᱪᱚᱜᱚᱜ ᱡᱟᱹᱨᱩᱲ ᱠᱟᱱᱟ ᱟᱞᱮ ᱫᱚ᱾ ᱟᱨ ᱱᱤᱛᱚᱜ ᱛᱚᱵᱮ ᱞᱟᱦᱟ ᱥᱮᱫ ᱞᱟᱹᱜᱤᱫ ᱠᱟᱹᱱᱩᱱᱟᱱ ᱯᱨᱚᱠᱨᱤᱭᱟ ᱫᱚ ᱪᱮᱫ ᱯᱮ ᱠᱟᱫᱟᱢ ᱯᱮ ᱩᱴᱷᱟᱹᱣ ᱮᱫᱟ? ᱩᱴᱷᱟᱹᱣ ᱟᱞᱮ ᱫᱚ ᱢᱚᱛᱞᱚᱵ ᱜᱷᱮᱨᱟᱣ ᱟᱞᱮ ᱟᱨ ᱵᱟᱞᱮ ᱚᱪᱚᱜᱟ᱾ ᱮ ᱫᱤ, ᱱᱚᱰᱮ ᱡᱚ ᱱᱚᱣᱟ ᱫᱤᱥᱚᱢ ᱵᱟᱹᱭᱥᱤ ᱨᱮ ᱡᱚ ᱟᱯᱮ ᱯᱮ ᱥᱮᱞᱮᱫ ᱮᱱ, ᱟᱫᱚ ᱱᱚᱰᱮ ᱫᱚ ᱪᱮᱫ ᱜᱟᱞᱢᱟᱨᱟᱣ ᱦᱩᱭᱱᱟ? ᱪᱮᱫ ᱜᱟᱞᱢᱟᱨᱟᱣ ᱵᱚᱞᱮ ᱱᱚᱰᱮ ᱢᱟᱹᱡᱷᱤ ᱛᱷᱟᱱ ᱵᱚᱞᱮ ᱡᱟᱦᱮᱨ ᱛᱷᱟᱱ ᱵᱚᱞᱮ ᱱᱚᱰᱮ ᱠᱷᱚᱡ ᱵᱟᱝ ᱚᱪᱚᱜ ᱨᱮᱭᱟᱜ, ᱵᱚᱞᱮ ᱱᱚᱰᱮ ᱜᱮ ᱛᱟᱦᱮᱱᱟ᱾ ᱛᱚ ᱱᱚᱰᱮ ᱫᱤ ᱡᱚ ᱟᱢ ᱫᱚ ᱚᱠᱟ ᱨᱮᱱ ᱪᱚ? ᱤᱧ ᱫᱚ ᱢᱟᱭᱛᱷᱟᱱᱤ᱾ ᱢᱟᱭᱛᱷᱟᱱᱤ᱾ ᱮ ᱫᱤ, ᱟᱫᱚ ᱱᱚᱰᱮ ᱡᱚ ᱫᱤᱥᱚᱢ ᱵᱟᱹᱭᱥᱤ ᱱᱚᱰᱮ ᱡᱚ ᱜᱟᱞᱢᱟᱨᱟᱣ ᱦᱩᱭᱮᱱ, ᱟᱫᱚ ᱥᱚᱝᱵᱤᱫᱷᱟᱱᱤᱠ ᱡᱚ ᱠᱟᱜᱚᱡᱽ ᱠᱚᱞᱚᱢ ᱛᱮ ᱱᱤᱛᱚᱜ ᱢᱟ ᱥᱮᱫᱟᱭ 1855 ᱞᱮᱠᱟ ᱥᱤᱫᱟᱹ ᱠᱟᱹᱱᱩ ᱞᱮᱠᱟ ᱠᱟᱹᱯᱤ ᱛᱟᱨᱣᱟᱲᱤ ᱛᱮᱦᱚᱸ ᱯᱟᱥᱮᱡ ᱵᱚᱱ ᱠᱚᱢ ᱜᱮᱭᱟ᱾ ᱠᱚᱢ ᱜᱮᱭᱟ ᱵᱚᱱ᱾ ᱟᱫᱚ ᱱᱤᱛᱚᱜ ᱫᱚᱵᱚᱱ ᱵᱟᱧᱪᱟᱣ ᱠᱷᱟᱡ ᱫᱚ ᱠᱟᱜᱚᱡᱽ ᱠᱚᱞᱚᱢ ᱛᱮ, ᱟᱫᱚ ᱚᱱᱟᱛᱮ ᱚᱠᱟ ᱫᱷᱟᱹᱵᱤᱡ ᱯᱮ ᱞᱟᱦᱟ ᱠᱮᱫᱟ? ᱞᱟᱦᱟ ᱫᱚ ᱛᱮ ᱚᱠᱟ ᱫᱷᱟᱹᱨᱤᱡ ᱞᱮ ᱞᱟᱦᱟᱭᱟ ᱦᱟᱸᱜ? ᱵᱚᱞᱮ ᱵᱟᱞᱮ ᱦᱩᱭ ᱦᱚᱪᱚ ᱦᱩᱭ ᱜᱮ ᱱᱚᱰᱮ ᱵᱚᱞᱮ ᱟᱞᱮ ᱞᱮ ᱜᱚᱲᱚ ᱟᱠᱚᱣᱟ ᱟᱜᱟᱞ ᱵᱟᱜᱟᱞ᱾ ᱟᱪᱪᱷᱟ ᱫᱤ, ᱟᱢ ᱦᱚᱸ ᱡᱟᱦᱟᱱᱟᱜ ᱱᱚᱣᱟ ᱨᱮᱢ ᱢᱮᱱᱟ ᱡᱟᱦᱟᱱᱟᱜ? ᱢᱮᱱ ᱫᱚ ᱵᱚᱞᱮ ᱤᱱᱟᱹᱜᱮ ᱮᱱᱛᱮ᱾ ᱟᱫᱚ ᱫᱤ ᱱᱚᱰᱮ ᱠᱚ ᱚᱪᱚᱜᱮᱫ ᱛᱟᱦᱮᱸᱜᱼᱟ ᱛᱚ, ᱟᱫᱚ ᱮᱱᱛᱮ ᱟᱹᱛᱩ ᱢᱚᱛᱚ ᱨᱮᱱ ᱵᱟᱠᱚ ᱫᱟᱲᱮᱭᱟᱜ ᱞᱮᱠᱟᱛᱮ, ᱟᱫᱚ ᱱᱤᱛᱚᱜ ᱫᱤᱥᱚᱢ ᱨᱮᱱ ᱦᱚᱲ ᱚᱱᱟ ᱛᱮᱞᱮ ᱡᱟᱨᱣᱟ ᱟᱠᱟᱱᱟ ᱵᱚᱱ ᱮᱱᱛᱮ ᱡᱚᱛᱚ ᱦᱚᱲ ᱜᱮ᱾ ᱟᱫᱚ ᱫᱤ, ᱩᱱᱠᱩ ᱢᱟ ᱦᱟᱸᱜ ᱵᱟᱱᱫᱩᱠ ᱟᱱᱛᱮ ᱟᱨ ᱟᱵᱚ ᱢᱟ ᱮᱠᱮᱱ ᱛᱤ, ᱟᱫᱚ ᱪᱮᱠᱟ ᱫᱟᱲᱮᱭᱟᱜᱼᱟ ᱵᱚ? ᱠᱟᱜᱚᱡᱽ ᱯᱚᱛᱚᱨ ᱛᱮ ᱮᱱᱛᱮ ᱵᱟᱱᱫᱩᱠ ᱟᱱ ᱛᱮᱫᱚ ᱟᱵᱚ ᱫᱚ ᱮᱱᱛᱮ ᱱᱤᱛᱚᱜ ᱢᱟ ᱟᱜᱼᱥᱟᱨ ᱠᱟᱹᱯᱤ ᱦᱚᱸ ᱩᱱᱟᱹᱜ ᱵᱟᱹᱱᱩᱜᱼᱟ᱾ ᱟᱫᱚ ᱠᱟᱜᱚᱡᱽ ᱛᱮᱜᱮ ᱪᱮᱫ ᱞᱮᱠᱟ ᱩᱱᱠᱩ ᱠᱚ ᱞᱟᱦᱟ ᱠᱮᱫᱟ, ᱮᱱᱛᱮ ᱱᱚᱜᱼᱚᱭ ᱠᱚ ᱢᱮᱱᱫᱟ, ᱱᱚᱜᱼᱚᱭ ᱠᱚ ᱚᱞ ᱠᱟᱣᱟᱫ ᱞᱮᱭᱟ᱾ ᱛᱮᱦᱮᱧ ᱱᱚᱣᱟ ᱡᱚ ᱦᱟᱹᱨᱭᱟᱹᱨᱤ ᱨᱮᱭᱟᱜ ᱡᱮ ᱱᱚᱣᱟ ᱢᱟᱹᱣᱡᱟᱹ ᱠᱟᱱᱟ, ᱦᱮᱸ᱾ ᱟᱫᱚ ᱱᱚᱣᱟ ᱡᱟᱦᱮᱨ ᱛᱷᱟᱱ ᱛᱤᱦᱤᱧ ᱱᱚᱰᱮ ᱫᱤᱥᱚᱢ ᱢᱟᱹᱡᱷᱤ ᱯᱮ ᱦᱩᱭ ᱦᱚᱪᱚ ᱠᱮᱫ, ᱟᱫᱚ ᱱᱚᱣᱟ ᱫᱚ ᱪᱮᱫ ᱞᱮᱠᱟ? ᱪᱮᱫ ᱞᱮᱠᱟ ᱞᱮ ᱦᱩᱭ ᱦᱚᱪᱚ ᱠᱮᱫᱟ? ᱵᱟᱧᱪᱟᱣ ᱞᱟᱹᱜᱤᱫ ᱜᱮ᱾ ᱦᱮᱸ, ᱵᱟᱧᱪᱟᱣ ᱞᱟᱹᱜᱤᱫ ᱜᱮ ᱮᱱᱛᱮᱫ ᱵᱟᱵᱚᱱ ᱨᱟᱹᱯᱩᱫ ᱦᱚᱪᱚᱣᱟᱜᱼᱟ᱾ ᱟᱫᱚ ᱚᱠᱚᱭ ᱨᱟᱹᱯᱩᱫ ᱫᱟ? ᱦᱮᱸ, ᱵᱚᱞᱮ ᱟᱫᱚ ᱛᱮ ᱚᱱᱟ ᱜᱮ ᱵᱚᱞᱮ᱾ ᱟᱫᱚ ᱚᱱᱟ ᱤᱭᱟᱹ᱾ ᱟᱪᱪᱷᱟ, ᱟᱢ ᱫᱚ ᱛᱷᱚᱲᱟ ᱩᱢᱮᱨᱫᱟᱨ ᱧᱚᱜ ᱦᱚᱲ ᱠᱟᱱᱟᱢ, ᱟᱫᱚ ᱛᱤᱱᱟᱹᱜ ᱫᱤᱱ ᱠᱷᱚᱱ ᱱᱚᱣᱟ ᱡᱟᱦᱮᱨ ᱛᱷᱟᱱ ᱫᱚ ᱢᱮᱱᱟᱜᱼᱟ? ᱤᱧ ᱢᱟ ᱵᱟᱹᱵᱩ ᱛᱮ ᱱᱤᱝᱠᱟ ᱜᱤᱧ ᱧᱮᱞ ᱟᱠᱟᱫ᱾ ᱱᱤᱝᱠᱟ ᱜᱮ? ᱦᱮᱸ? ᱥᱮᱫᱟᱭ ᱵᱟᱯ ᱫᱟᱫᱟ ᱠᱷᱚᱱ ᱮᱱᱛᱮ ᱱᱚᱣᱟ ᱡᱟᱦᱮᱨ ᱛᱷᱟᱱ ᱢᱟ ᱢᱮᱱᱟᱜ᱾ ᱥᱮᱫᱟᱭ ᱵᱟᱯ ᱫᱟᱫᱟ ᱠᱷᱚᱱ ᱱᱚᱣᱟ ᱡᱟᱦᱮᱨ ᱛᱷᱟᱱ ᱢᱟ ᱢᱮᱱᱟᱜ᱾ ᱟᱫᱚ ᱱᱚᱣᱟ ᱡᱟᱦᱮᱨ ᱛᱷᱟᱱ ᱠᱚ ᱨᱟᱹᱯᱩᱫ ᱮᱫ ᱛᱟᱵᱚᱱ ᱞᱟᱹᱜᱤᱫ ᱛᱮ ᱵᱚᱞᱮ ᱱᱚᱣᱟ ᱫᱤᱥᱚᱢ ᱵᱚᱭᱦᱟ ᱞᱮ ᱱᱮᱣᱛᱟ ᱠᱮᱫ ᱯᱮᱭᱟ ᱟᱨ ᱯᱮ ᱜᱚᱲᱚᱣᱟᱜ ᱞᱮᱭᱟ ᱟᱹᱰᱤ ᱫᱟᱭᱟ ᱠᱟᱛᱮ᱾ ᱟᱨ ᱱᱚᱝᱠᱟ ᱜᱮ ᱡᱩᱢ ᱵᱚᱱ ᱛᱟᱦᱮᱱᱟ, ᱡᱮᱢᱚᱱ ᱱᱚᱝᱠᱟ ᱜᱮᱵᱚᱱ ᱞᱟᱹᱲᱦᱟᱹᱭ᱾ ᱟᱨ ᱟᱞᱚ ᱠᱚ ᱨᱟᱹᱯᱩᱫ ᱛᱟᱵᱚᱱ ᱵᱚᱞᱮ᱾ ᱱᱚᱣᱟ ᱫᱚ ᱡᱟᱱᱟᱢ ᱦᱤᱞᱳᱜ ᱨᱮᱭᱟᱜ ᱠᱟᱱ ᱛᱟᱵᱚᱱᱟ, ᱟᱹᱫ ᱨᱮᱭᱟᱜ᱾ ᱟᱫᱚ ᱱᱟᱱᱟ ᱞᱟᱹᱲᱦᱟᱹᱭᱟ, ᱟᱫᱚ ᱪᱮᱫ ᱛᱮᱵᱚᱱ ᱞᱟᱹᱲᱦᱟᱹᱭᱟ ᱟᱵᱚ ᱫᱚ? ᱟᱵᱚ ᱫᱚ ᱠᱟᱹᱱᱩᱱ ᱠᱟᱹᱱᱩᱱ ᱛᱮᱜᱮ ᱛᱮ, ᱮᱵᱟᱨ ᱫᱚ ᱪᱤᱠᱟ ᱵᱚᱱ ᱞᱟᱹᱲᱦᱟᱹᱭᱟ? ᱟᱫᱚ ᱞᱟᱹᱲᱦᱟᱹᱭ ᱴᱷᱮᱸᱜᱟ ᱛᱮ ᱞᱟᱹᱲᱦᱟᱹᱭ ᱫᱚ ᱵᱟᱵᱚᱱ ᱫᱟᱲᱮᱭᱟᱜᱼᱟ ᱮᱱᱛᱮ᱾ ᱮᱱᱛᱮ ᱩᱱᱠᱩ ᱢᱟ ᱵᱟᱱᱫᱩᱠ ᱠᱚ ᱟᱹᱜᱩ ᱛᱚᱨᱟᱭᱟ, ᱟᱨ ᱟᱵᱚ ᱢᱟ ᱪᱮᱫ ᱦᱚᱸ ᱵᱟᱹᱱᱩᱜ, ᱮᱠᱮᱱ ᱛᱤ᱾ ᱟᱫᱚ ᱪᱤᱠᱟ? ᱟᱫᱚ ᱚᱱᱮ ᱠᱟᱜᱚᱡᱽ ᱨᱮᱜᱮ ᱵᱚᱞᱮ᱾ ᱥᱚᱨᱠᱟᱨᱮ ᱫᱟᱲᱮᱭᱟᱜᱼᱟ, ᱟᱨ ᱫᱤᱥᱚᱢ ᱦᱚᱲ ᱛᱩᱞᱩᱡ ᱮ ᱫᱟᱲᱮᱭᱟᱜᱼᱟ ᱥᱚᱨᱠᱟᱨ, ᱩᱱᱤ ᱢᱟ ᱟᱨ ᱞᱮᱠᱟ᱾ ᱟᱨ ᱯᱩᱞᱤᱥ ᱢᱟ ᱠᱚ ᱪᱮᱫ ᱞᱮᱠᱟ 23 ᱛᱟᱹᱨᱤᱠᱷ ᱤᱧ ᱧᱮᱞᱮᱫ ᱠᱟᱱᱟ, ᱰᱚᱡᱚᱨ ᱟᱨ ᱟᱭᱢᱟ ᱰᱷᱮᱨ ᱯᱩᱞᱤᱥ ᱠᱚ ᱦᱮᱡ ᱞᱮᱱ ᱞᱟᱹᱴᱩ ᱫᱚ᱾ ᱚᱱᱮ ᱰᱚᱡᱚᱨ ᱨᱮ ᱵᱟᱨᱭᱟ ᱤᱭᱟᱹ ᱠᱤᱱ ᱜᱚᱡ ᱮᱱ, ᱵᱟᱨᱭᱟ ᱰᱨᱟᱭᱵᱷᱟᱨ᱾ ᱚᱸᱰᱮ ᱜᱮᱛᱚ ᱰᱚᱡᱚᱨ ᱨᱮ᱾ ᱰᱚᱡᱚᱨ ᱨᱮ? ᱫᱤᱥᱚᱢ ᱦᱚᱲ ᱛᱩᱞᱩᱡ ᱫᱚ ᱵᱟᱭ ᱫᱟᱲᱮᱭᱟᱜᱼᱟ ᱥᱚᱨᱠᱟᱨ ᱫᱚ᱾ ᱟᱨ ᱵᱟᱵᱚ ᱫᱟᱲᱮ ᱦᱚᱪᱚᱭᱟ᱾ ᱟᱨ ᱱᱚᱣᱟ ᱫᱚ ᱚᱠᱟ ᱥᱮᱫ ᱦᱚᱸ ᱵᱟᱵᱚ ᱤᱫᱤᱭᱟ, ᱱᱚᱸᱰᱮ ᱜᱮ ᱛᱟᱦᱮᱱᱟ᱾ ᱱᱚᱣᱟ ᱫᱚ ᱟᱵᱚ ᱵᱟᱵᱚ ᱛᱟᱦᱮᱸ ᱠᱟᱱᱟ, ᱵᱟᱵᱚ ᱡᱚᱱᱚᱢ ᱟᱠᱟᱱ ᱛᱟᱦᱮᱸᱜᱼᱟ, ᱩᱱᱟᱹᱜ ᱫᱤᱱ ᱨᱮᱱᱟᱜ ᱡᱟᱦᱮᱨ ᱛᱷᱟᱱ ᱠᱟᱱᱟ᱾ ᱵᱤᱨ ᱛᱟᱦᱮᱸ ᱠᱟᱱᱟ ᱩᱱ ᱡᱚᱠᱷᱮᱡ, ᱢᱟᱜ ᱥᱟᱯᱷᱟ ᱠᱟᱛᱮ ᱱᱚᱸᱰᱮ ᱡᱟᱦᱮᱨ ᱠᱚ ᱵᱮᱱᱟᱣ᱾ ᱟᱫᱚ ᱵᱚᱞᱮ ᱞᱟᱹᱴᱩ ᱜᱚ, ᱟᱫᱚ ᱵᱚᱞᱮ ᱱᱚᱣᱟ ᱡᱩᱜᱽ ᱡᱟᱯᱟᱜ ᱠᱷᱚᱡ ᱡᱚ ᱱᱚᱣᱟ ᱤᱭᱟᱹ ᱢᱮᱱᱟᱜ, ᱱᱚᱣᱟ ᱡᱟᱦᱮᱨ ᱛᱷᱟᱱ᱾ ᱦᱮᱸ, ᱦᱮᱸ᱾ ᱟᱫᱚ ᱢᱮᱱᱮᱫ ᱠᱟᱱᱟ ᱠᱚ ᱢᱩᱠᱷᱤᱭᱟᱹ ᱜᱮᱪᱚᱭ ᱫᱚᱥᱠᱚᱛ ᱠᱮᱫ᱾ ᱟᱫᱚ ᱢᱩᱠᱷᱤᱭᱟᱹ ᱫᱚ ᱢᱩᱥᱠᱤᱞ ᱦᱩᱭᱩᱜᱼᱟ᱾ ᱟᱞᱮ ᱵᱟᱞᱮ ᱵᱟᱲᱟᱭᱟ ᱫᱚᱥᱠᱚᱛ ᱟᱠᱟᱫ ᱥᱮ ᱵᱟᱭ ᱫᱚᱥᱠᱚᱛ ᱟᱠᱟᱫ᱾ ᱟᱪᱪᱷᱟ, ᱚᱱᱟ 2024 ᱨᱮ ᱫᱤᱱ ᱠᱟᱞᱚᱢ 107 ᱴᱤ ᱦᱚᱲ, ᱤᱱᱟᱹᱜ ᱦᱚᱲ ᱠᱚ ᱫᱚᱥᱠᱚᱛ ᱟᱠᱟᱫᱟ᱾ ᱟᱫᱚ ᱟᱢ ᱦᱚᱸᱢ ᱫᱚᱥᱠᱚᱛ ᱞᱮᱫᱟ? ᱤᱧ ᱫᱚ ᱵᱟᱝ, ᱤᱧ ᱢᱟ ᱦᱟᱱᱟ ᱴᱚᱞᱟ ᱨᱮᱱ᱾ ᱚ, ᱟᱢ ᱫᱚᱢ ᱦᱟᱱᱟ ᱴᱚᱞᱟ ᱨᱮᱱ ᱠᱟᱱᱟ? ᱚᱠᱟ ᱨᱮᱱ? ᱠᱟᱲᱟ ᱴᱟᱺᱰᱷᱟᱹᱨᱤᱭᱟᱹ ᱨᱮ ᱱᱚᱜᱼᱚᱸᱰᱮ᱾ ᱟᱪᱪᱷᱟ, ᱟᱪᱪᱷᱟ᱾ ᱠᱟᱲᱟ ᱴᱟᱺᱰᱷᱟᱹᱨᱤᱭᱟᱹ ᱨᱮ᱾ ᱦᱮᱸ, ᱠᱟᱲᱟ ᱴᱟᱺᱰᱷᱟᱹᱨᱤᱭᱟᱹ ᱨᱮ᱾ ᱟᱨ ᱱᱤᱛ ᱤᱧ ᱫᱚ ᱱᱚᱰᱮ ᱫᱚᱥᱠᱚᱛ ᱠᱟᱛᱮ ᱱᱤᱛ ᱤᱧ ᱪᱟᱞᱟᱜ ᱠᱟᱱᱟ᱾ ᱫᱚᱥᱠᱚᱛ ᱠᱟᱛᱮ ᱱᱤᱛᱚᱜ ᱚᱲᱟᱜ ᱛᱮᱧ ᱪᱟᱞᱟᱜ ᱠᱟᱱᱟ᱾ ᱟᱪᱪᱷᱟ ᱞᱟᱹᱴᱩ ᱜᱚ, ᱱᱚᱣᱟ ᱡᱟᱦᱮᱨ ᱟᱵᱚᱣᱟᱜ ᱱᱚᱣᱟ ᱱᱚᱰᱮ ᱠᱷᱚᱡ ᱠᱚ ᱚᱪᱚᱜ ᱞᱮᱠᱷᱟᱡ, ᱟᱨ ᱱᱚᱣᱟ ᱨᱮ ᱟᱵᱚ ᱠᱚ ᱪᱮᱫ ᱠᱚ ᱫᱤᱠᱠᱟᱹᱛ ᱦᱩᱭ ᱫᱟᱲᱮᱭᱟᱜᱼᱟ? ᱦᱩᱭ ᱫᱟᱲᱮᱭᱟᱜᱼᱟ ᱫᱤᱠᱠᱟᱹᱛ, ᱮᱱᱛᱮ ᱟᱵᱚ ᱢᱟ ᱱᱚᱣᱟ ᱠᱟᱱ ᱛᱟᱵᱚ ᱜᱮ, ᱱᱚᱣᱟ ᱨᱮᱜᱮ ᱯᱩᱡᱟᱹ ᱯᱟᱴ ᱡᱚᱛᱚ ᱢᱮᱱᱟᱜ ᱛᱟᱵᱚ᱾ ᱦᱮᱸ? ᱵᱟᱹᱦᱩᱭ ᱥᱮᱴᱮᱨ ᱮᱱᱟ, ᱡᱟᱦᱮᱨ ᱴᱷᱮᱡ ᱤᱫᱤᱭᱮᱢ, ᱡᱟᱶᱟᱭᱮ ᱵᱤᱫᱟᱹᱜ ᱠᱟᱱᱟ, ᱡᱟᱦᱮᱨ ᱴᱷᱮᱡ ᱤᱫᱤᱭᱮᱢ, ᱚᱸᱰᱮ ᱰᱚᱵᱚᱜ ᱦᱚᱴᱚ ᱠᱟᱜᱼᱟ᱾ ᱟᱫᱚ ᱱᱚᱣᱟ ᱫᱚ ᱟᱵᱚ ᱵᱟᱵᱚ ᱚᱪᱚᱜ ᱜᱮ, ᱱᱚᱸᱰᱮ ᱜᱮ ᱛᱟᱦᱮᱱᱟ᱾ ᱚᱱᱟ ᱞᱟᱹᱜᱤᱫ ᱢᱟ ᱱᱚᱰᱮ ᱠᱷᱚᱱ ᱟᱹᱜᱩ ᱚᱪᱚᱜ ᱞᱟᱹᱜᱤᱫ ᱢᱟ ᱫᱤᱥᱚᱢ ᱯᱮᱲᱟ ᱵᱚᱱ ᱱᱮᱣᱛᱟ ᱟᱠᱟᱫ ᱠᱚ᱾ ᱟᱪᱪᱷᱟ, ᱥᱚᱨᱠᱟᱨ ᱠᱚ ᱢᱮᱱᱫᱟ, ᱞᱟᱹᱴᱩ ᱜᱚ, ᱱᱚᱰᱮ ᱠᱚ ᱢᱮᱱᱫᱟ ᱵᱚᱞᱮ ᱱᱚᱣᱟ ᱡᱟᱦᱮᱨ ᱫᱚ ᱵᱚᱞᱮ ᱮᱴᱟᱜ ᱴᱷᱮᱡ ᱵᱚᱱ ᱤᱫᱤᱭᱟ, ᱟᱨ ᱚᱱᱟ ᱞᱟᱹᱜᱤᱫ ᱵᱟᱝ, ᱵᱟᱝ, ᱵᱟᱝ᱾ ᱚᱱᱟ ᱞᱟᱹᱜᱤᱫ ᱵᱮᱨᱪᱚᱢ ᱮᱴᱟᱜ ᱴᱷᱮᱡ ᱡᱟᱭᱜᱟ ᱦᱚᱸ ᱡᱟᱹᱱᱤᱡ ᱠᱚ ᱧᱮᱞ ᱟᱠᱟᱫᱟ, ᱚᱱᱠᱟᱧ ᱵᱟᱲᱟᱭ ᱟᱠᱟᱫᱟ᱾ ᱟᱫᱚ ᱱᱚᱰᱮ ᱠᱷᱚᱡ ᱵᱚᱱ ᱚᱪᱚᱜ ᱦᱚᱪᱚᱣᱟ ᱥᱮ ᱪᱮᱫ ᱞᱮᱠᱟ? ᱵᱟᱝ, ᱵᱟᱝ, ᱟᱫᱚ ᱱᱚᱣᱟ ᱥᱟᱨᱡᱚᱢ ᱫᱟᱨᱮᱢ ᱯᱟᱹᱴᱩᱵ ᱤᱫᱤᱭᱟ? ᱯᱟᱹᱴᱩᱵᱟᱢ ᱱᱚᱣᱟ ᱥᱮᱫᱟᱭ ᱫᱟᱨᱮ? ᱟᱨ ᱯᱟᱹᱴᱩᱵᱟᱢ, ᱟᱨ ᱚᱸᱰᱮᱢ ᱤᱫᱤᱭᱟ, ᱟᱨᱮᱢ ᱫᱚᱲᱚᱢᱟ, ᱟᱨ ᱱᱚᱸᱰᱮ ᱦᱮᱱᱟᱭ ᱛᱟᱵᱚ ᱡᱟᱦᱮᱨ ᱛᱷᱟᱱ, ᱩᱱᱤ ᱚᱸᱰᱮᱢ ᱤᱫᱤᱭᱮᱭᱟ, ᱚᱸᱰᱮᱭ ᱠᱩᱥᱤᱜ ᱜᱮᱭᱟ, ᱚᱸᱰᱮᱭ ᱛᱟᱦᱮᱱ ᱜᱮᱭᱟ᱾ ᱟᱢ ᱵᱟᱯ ᱫᱟᱫᱟ ᱠᱚ ᱚᱲᱟᱜ ᱠᱟᱱ ᱛᱟᱢᱟ, ᱱᱚᱸᱰᱮᱢ ᱡᱚᱱᱚᱢ ᱟᱠᱟᱱᱟ ᱯᱤᱲᱦᱤ ᱟᱨ ᱯᱤᱲᱦᱤ, ᱟᱨ ᱟᱢᱮ ᱤᱫᱤ ᱢᱮᱭᱟ ᱦᱟᱱᱛᱮ ᱨᱮ, ᱚᱠᱟ ᱪᱚᱭ ᱫᱚᱠᱷᱚᱞ ᱠᱟᱜ ᱢᱮᱭᱟ, ᱦᱟᱥᱟ ᱨᱮᱱᱟᱜ ᱡᱟᱭᱜᱟ, ᱚᱲᱟᱜ ᱨᱮᱱᱟᱜ ᱫᱩᱣᱟᱹᱨ, ᱚᱸᱰᱮᱢ ᱛᱟᱦᱮᱱ ᱜᱮᱭᱟ ᱟᱢ? ᱚᱸᱰᱮᱢ ᱛᱟᱦᱮᱱᱟ? ᱵᱟᱢ ᱛᱟᱦᱮᱱᱟ, ᱤᱧ ᱦᱚᱸ ᱵᱟᱹᱧ ᱛᱟᱦᱮᱱᱟ᱾ ᱟᱫᱚ ᱚᱱᱟᱛᱮ ᱱᱤᱛᱚᱜ ᱫᱚ ᱱᱚᱣᱟ ᱫᱚ ᱵᱟᱵᱚ ᱟᱲᱟᱜᱟ, ᱱᱚᱸᱰᱮ ᱜᱮ ᱛᱟᱦᱮᱱᱟ᱾ ᱥᱮ ᱪᱮᱫ ᱤᱧ ᱨᱚᱲ? ᱟᱫᱚ ᱛᱚᱵᱮ ᱱᱚᱰᱮ ᱫᱤᱥᱚᱢ ᱦᱚᱲ ᱠᱚ ᱡᱟᱢᱟᱣ ᱠᱟᱱᱟ, ᱟᱫᱚ ᱵᱚᱞᱮ ᱫᱤᱥᱚᱢ ᱦᱚᱲ ᱢᱟ ᱨᱚᱯᱷᱟᱭ ᱞᱟᱹᱜᱤᱫ ᱠᱚ ᱠᱷᱚᱡ ᱟᱠᱟᱫ᱾ ᱦᱮᱸ, ᱟᱫᱚ ᱱᱚᱰᱮ ᱵᱚᱞᱮ ᱪᱮᱫ ᱠᱚ ᱜᱟᱞᱢᱟᱨᱟᱣ ᱦᱩᱭᱱᱟ? ᱜᱟᱞᱢᱟᱨᱟᱣ ᱪᱮᱫ, ᱫᱤᱥᱚᱢ ᱦᱚᱲ ᱫᱚᱠᱚ ᱢᱮᱱᱫᱟ ᱱᱚᱰᱮ ᱜᱮ ᱛᱟᱦᱮᱱ᱾ ᱡᱚᱛᱚ ᱦᱚᱲ ᱠᱚ ᱢᱮᱱ ᱠᱮᱫᱟ ᱱᱚᱰᱮ ᱜᱮ ᱛᱟᱦᱮᱱ᱾ ᱠᱚ ᱢᱮᱱ ᱠᱮᱫᱟ᱾ ᱟᱨ ᱱᱤᱛᱚᱜ ᱚᱱᱟ ᱫᱤᱥᱚᱢ ᱦᱚᱲᱟᱜ ᱫᱚᱥᱠᱚᱛ ᱦᱩᱭᱩᱜ ᱠᱟᱱᱟ, ᱴᱷᱤᱠ ᱫᱚᱥᱠᱚᱛ᱾ ᱟᱪᱪᱷᱟ, ᱞᱟᱹᱴᱩ ᱜᱚ, ᱟᱢ ᱫᱚᱢ ᱫᱚᱥᱠᱚᱛ ᱠᱮᱫᱟ? ᱦᱮᱸ᱾ ᱛᱚᱵᱮ ᱢᱩᱪᱟᱹᱫ ᱨᱮ ᱞᱟᱹᱴᱩ ᱜᱚ, ᱟᱪᱪᱷᱟ, ᱟᱢᱟᱜ ᱩᱯᱨᱩᱢ ᱱᱟᱥᱮᱭᱟᱜ ᱞᱟᱹᱭ ᱢᱮ᱾ ᱦᱮᱸ? ᱟᱢᱟᱜ ᱩᱯᱨᱩᱢ? ᱤᱧᱟᱹᱜ ᱫᱚ ᱥᱳᱱᱟ ᱦᱟᱸᱥᱫᱟ᱾ ᱥᱳᱱᱟ ᱦᱟᱸᱥᱫᱟ᱾ ᱟᱛᱳ ᱫᱚ? ᱠᱟᱲᱟᱴᱟ᱾ ᱠᱟᱲᱟᱴᱟ, ᱟᱸᱫᱷᱮᱨᱤ᱾ ᱠᱟᱲᱟᱴᱟ᱾ ᱢᱮᱱᱮᱫ ᱠᱟᱱ ᱱᱚᱣᱟ ᱠᱟᱹᱯᱤ ᱛᱟᱞᱣᱟᱲᱤ ᱠᱚᱢ ᱟᱹᱜᱩ ᱟᱠᱟᱫ, ᱟᱫᱚ ᱱᱚᱣᱟ ᱵᱟᱹᱭᱥᱤ ᱨᱮ, ᱟᱫᱚ ᱱᱚᱣᱟ ᱨᱮ ᱪᱮᱫ ᱵᱚᱞᱮ ᱪᱮᱠᱟ ᱞᱟᱹᱲᱦᱟᱹᱭ ᱞᱟᱹᱜᱤᱫ ᱥᱮ ᱪᱮᱫ? ᱟᱵᱚ ᱦᱚᱲ ᱦᱚᱯᱚᱱᱟᱜ ᱠᱟᱱᱟ ᱱᱤᱭᱟᱹ ᱫᱚ ᱮᱱᱛᱮ᱾ ᱦᱮᱸ, ᱠᱟᱹᱯᱤ ᱛᱟᱨᱣᱟᱲᱤ, ᱟᱜᱼᱥᱟᱨ, ᱛᱟᱵᱷᱟ ᱴᱮᱸᱜᱚᱡ᱾ ᱟᱫᱚ ᱫᱤ, ᱱᱚᱣᱟ ᱛᱟᱞᱣᱟᱲᱤ ᱛᱮ ᱟᱵᱚ ᱫᱚ ᱯᱩᱞᱤᱥ ᱫᱚᱵᱚᱱ ᱞᱟᱜᱟ ᱫᱟᱲᱮᱭᱟᱠᱚᱣᱟ? ᱟᱫᱚ ᱮᱱᱛᱮ ᱟᱵᱚᱣᱟᱜ ᱨᱮᱣᱟᱡᱽ ᱨᱮ ᱱᱤᱭᱟᱹ ᱜᱮ ᱢᱮᱱᱟᱜ ᱠᱷᱟᱡ ᱫᱚ ᱮᱱᱛᱮ᱾ ᱦᱮᱸ᱾ ᱟᱫᱚ ᱫᱤ, ᱱᱚᱰᱮ ᱤᱧ ᱢᱮᱱᱟ, ᱩᱱᱠᱩ ᱢᱟ ᱱᱚᱜᱼᱚᱭ ᱵᱚᱞᱮ ᱵᱟᱱᱫᱩᱠ ᱟᱱᱛᱮ ᱥᱮ ᱮᱱᱛᱮ ᱵᱟᱨ ᱯᱮ ᱜᱟᱹᱰᱤ ᱠᱚ ᱦᱤᱡᱩᱜᱼᱟ, ᱟᱵᱚ ᱢᱟ ᱱᱚᱜᱼᱚᱭ ᱱᱤᱱᱟᱹᱜ ᱜᱮ ᱟᱨ ᱱᱚᱜᱼᱚᱭ ᱢᱤᱫᱴᱮᱡ ᱛᱟᱞᱣᱟᱲᱤ, ᱟᱫᱚ ᱱᱚᱣᱟ ᱫᱚᱵᱚᱱ ᱪᱤᱠᱟ ᱠᱚᱣᱟ? ᱟᱫᱚ ᱦᱚᱲ ᱦᱚᱯᱚᱱᱟᱜ ᱠᱟᱱᱟ ᱮᱱᱛᱮ, ᱦᱚᱲ ᱦᱚᱯᱚᱱ ᱫᱚ ᱱᱤᱭᱟᱹ ᱠᱟᱱ ᱛᱟᱵᱚᱱ ᱜᱮᱭᱟ᱾ ᱟᱫᱚ ᱮᱱᱛᱮ ᱪᱮᱫᱟᱜ ᱪᱚᱠᱚ ᱦᱤᱲᱤᱧᱮᱫ ᱠᱟᱱ᱾ ᱟᱵᱚ ᱫᱚ ᱱᱤᱭᱟᱹ ᱠᱚ ᱥᱟᱵ ᱠᱟᱛᱮ ᱜᱮᱵᱚᱱ ᱦᱤᱡᱩᱜᱼᱟ ᱮᱱᱛᱮ, ᱟᱵᱚᱣᱟᱜ ᱡᱮᱥᱮ ᱠᱤ ᱨᱮᱣᱟᱡᱽ ᱠᱟᱱᱟ ᱱᱤᱭᱟᱹ ᱫᱚ᱾ ᱟᱫᱚ ᱫᱤ, ᱛᱤᱦᱤᱧ ᱡᱮ ᱱᱚᱰᱮ ᱵᱟᱹᱭᱥᱤ ᱞᱟᱜᱟᱣᱮᱱ, ᱟᱫᱚ ᱱᱚᱣᱟ ᱨᱮᱫᱚ ᱪᱮᱫ ᱜᱟᱞᱢᱟᱨᱟᱣ ᱦᱩᱭᱱᱟ? ᱪᱮᱫ ᱜᱟᱞᱢᱟᱨᱟᱣ ᱦᱩᱭᱩᱜᱼᱟ? ᱱᱤᱭᱟᱹ ᱫᱚ ᱵᱚᱞᱮ ᱱᱚᱣᱟ ᱡᱟᱦᱮᱨ ᱛᱷᱟᱱ ᱠᱚ ᱚᱪᱚᱜᱮᱫ ᱛᱟᱵᱚᱱᱟ᱾ ᱟᱫᱚ ᱱᱚᱣᱟ ᱡᱟᱦᱮᱨ ᱛᱷᱟᱱ ᱫᱚ ᱡᱮᱢᱚᱱ ᱵᱟᱵᱚᱱ ᱚᱪᱚᱜᱟ ᱟᱨ ᱵᱟᱵᱚ ᱚᱪᱚᱜ ᱦᱚᱪᱚ ᱠᱚᱣᱟ, ᱞᱟᱹᱲᱦᱟᱹᱭᱟᱵᱚᱱ, ᱪᱟᱦᱮ ᱡᱤᱣᱤ ᱪᱟᱞᱟᱜ, ᱪᱟᱦᱮ ᱢᱟᱭᱟᱝ ᱟᱹᱛᱩ, ᱦᱮᱸ, ᱮᱱᱦᱚᱸ ᱱᱚᱣᱟ ᱡᱟᱦᱮᱨ ᱛᱷᱟᱱ ᱫᱚ ᱵᱟᱵᱚ ᱟᱲᱟᱜᱟ᱾ ᱟᱫᱚ ᱫᱤ, ᱱᱚᱰᱮ ᱟᱨᱦᱚᱸᱧ ᱢᱮᱱᱟ, ᱵᱚᱞᱮ ᱫᱟᱲᱮ ᱛᱮᱵᱚᱱ ᱞᱟᱹᱲᱦᱟᱹᱭᱟ ᱥᱮ ᱪᱮᱫ ᱞᱮᱠᱟ ᱛᱮᱵᱚᱱ ᱞᱟᱹᱲᱦᱟᱹᱭᱟ? ᱟᱵᱚᱣᱟᱜ ᱫᱟᱲᱮ ᱛᱮᱜᱮ ᱵᱚᱱ ᱞᱟᱹᱲᱦᱟᱹᱭᱟ, ᱛᱤᱱᱟᱹᱜ ᱵᱚᱱ ᱫᱟᱲᱮᱭᱟᱜᱼᱟ ᱤᱱᱟᱹᱜ ᱵᱚᱱ ᱞᱟᱹᱲᱦᱟᱹᱭ ᱜᱮᱭᱟ᱾ ᱟᱨ ᱟᱜᱟᱨ ᱡᱟᱦᱮᱨ ᱛᱷᱟᱱ ᱵᱚᱱ ᱟᱲᱟᱜ ᱜᱤᱰᱤ ᱠᱷᱟᱡ, ᱟᱵᱚ ᱦᱚᱸ ᱚᱱᱠᱟ ᱢᱤᱫ ᱫᱤᱱ ᱠᱟᱨ ᱦᱤᱞᱳᱜ ᱨᱮ ᱟᱵᱚ ᱦᱚᱸᱠᱚ ᱞᱟᱜᱟ ᱵᱚᱱᱟ ᱠᱚ ᱮᱱᱛᱮ᱾ ᱦᱮᱸ, ᱟᱫᱚ ᱫᱤ, ᱡᱮᱭᱥᱮᱧ ᱵᱟᱲᱟᱭᱟ, ᱱᱚᱰᱮᱱᱟᱜ ᱟᱨᱦᱚᱸ ᱮᱴᱟᱜ ᱥᱮᱫ ᱨᱮ ᱱᱟᱣᱟᱱᱟᱜ ᱡᱟᱦᱮᱨ ᱛᱷᱟᱱ ᱠᱚ ᱵᱮᱱᱟᱣ ᱟᱠᱟᱫ, ᱚᱱᱟ ᱨᱮ ᱪᱮᱫ? ᱮᱴᱟᱜ ᱥᱮᱫ ᱨᱮ ᱡᱟᱦᱮᱨ ᱛᱷᱟᱱ ᱠᱚ ᱵᱮᱱᱟᱣ ᱟᱠᱟᱫ, ᱚᱱᱟ ᱢᱟ ᱮᱱᱛᱮ ᱤᱧ ᱦᱚᱸ ᱵᱟᱹᱧ ᱵᱟᱲᱟᱭ ᱤᱱᱟᱹᱜ ᱢᱟ ᱮᱱᱛᱮ, ᱵᱟᱹᱧ ᱟᱢ ᱫᱚ ᱫᱤ ᱚᱠᱟᱨᱮᱱ ᱟᱨ ᱩᱯᱨᱩᱢ ᱫᱚ? ᱠᱷᱚᱲᱟᱭᱟ ᱦᱟᱴ, ᱰᱟᱝᱨᱟ ᱴᱚᱞᱟ᱾